ᱛᱚ ᱯᱷᱟᱭᱱᱟᱞᱤ ᱜᱟᱛᱮ ᱠᱚ, ᱛᱷᱟᱢᱵᱱᱮᱞ ᱧᱮᱞ ᱠᱟᱛᱮ ᱢᱟ ᱡᱚᱛᱚ ᱯᱮ ᱵᱟᱲᱟᱭ ᱫᱟᱲᱮᱭᱟᱜ ᱠᱟᱱ ᱛᱟᱵᱚᱱᱟ᱾ ᱛᱚ ᱱᱤᱛᱚᱜ ᱪᱮᱫ ᱵᱚ ᱪᱤᱠᱟᱹᱭᱟ? ᱯᱷᱮᱥᱵᱩᱠ ᱨᱮᱵᱚ ᱠᱞᱤᱠ ᱠᱮᱜᱼᱟ᱾ ᱯᱷᱮᱥᱵᱩᱠ ᱠᱞᱤᱠ ᱠᱟᱛᱮ ᱱᱚᱰᱮ ᱯᱨᱚᱯᱷᱟᱭᱤᱞ ᱨᱮᱵᱚ ᱠᱞᱤᱠ ᱠᱮᱜᱼᱟ᱾ ᱳᱠᱮ, ᱯᱨᱚᱯᱷᱟᱭᱤᱞ ᱨᱮ ᱠᱞᱤᱠ ᱠᱟᱛᱮ ᱯᱨᱚᱯᱷᱮᱥᱚᱱᱟᱞ ᱰᱮᱥᱵᱳᱨᱰ ᱨᱮᱵᱚ ᱠᱞᱤᱠ ᱠᱮᱜᱼᱟ᱾ ᱠᱞᱤᱠ ᱠᱟᱛᱮ ᱱᱚᱛᱮ ᱵᱚ ᱥᱠᱨᱚᱞ ᱠᱮᱜᱼᱟ, ᱢᱮᱱᱮᱡᱢᱮᱱᱴ ᱢᱚᱱᱤᱴᱟᱭᱡᱮᱥᱚᱱ᱾ ᱢᱚᱱᱤᱴᱟᱭᱡᱮᱥᱚᱱ ᱨᱮᱵᱚ ᱠᱞᱤᱠ ᱠᱮᱫᱟ, ᱠᱚᱱᱴᱤᱱᱤᱭᱩ ᱨᱮᱵᱚ ᱠᱞᱤᱠ ᱠᱮᱜᱼᱟ᱾ ᱠᱚᱱᱴᱤᱱᱤᱭᱩ ᱨᱮ ᱠᱞᱤᱠ ᱠᱟᱛᱮ ᱱᱚᱰᱮ ᱢᱮᱱᱟᱜᱼᱟ first name, last name, middle name, date of birth, country. ᱱᱚᱣᱟ ᱠᱚ ᱯᱷᱤᱞ ᱠᱟᱛᱮ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱟᱛᱮ ᱠᱚᱱᱴᱨᱤ ᱨᱮᱵᱚ ᱥᱤᱞᱮᱠᱴ ᱠᱮᱜᱼᱟ ᱤᱱᱰᱤᱭᱟ, ᱵᱤᱡᱽᱱᱮᱥ ᱴᱟᱭᱤᱯ ᱫᱚᱵᱚ ᱥᱤᱞᱮᱠᱴ ᱤᱱᱰᱤᱵᱷᱤᱡᱩᱣᱟᱞ᱾ ᱳᱠᱮ, ᱛᱚ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱮᱫ ᱵᱟᱫ ᱪᱮᱫ ᱵᱚ ᱪᱤᱠᱟᱹᱭᱟ? ᱱᱤᱛᱚᱜ first name, last name, middle name ᱚᱠᱟ ᱢᱮᱱᱟᱜ ᱟᱠᱟᱫ ᱛᱟᱵᱚᱱᱟ, ᱚᱱᱟ ᱯᱚᱨᱮ ᱵᱚ ᱯᱷᱤᱞᱟᱯᱟ᱾ ᱯᱷᱤᱞᱟᱯ ᱠᱟᱛᱮ ᱱᱚᱰᱮ ᱥᱤᱴᱤ, ᱰᱤᱥᱴᱨᱤᱠᱴ ᱨᱮᱵᱚ ᱯᱚᱠᱟᱣᱟ, ᱥᱴᱮᱴ ᱫᱚᱵᱚ ᱯᱚᱠᱟᱣᱟ, ᱚᱠᱚᱭ ᱚᱠᱟᱨᱮ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ ᱚᱠᱟᱨᱮ ᱢᱮᱱᱟᱜ ᱛᱟᱵᱚᱱᱟ, ᱯᱳᱥᱴᱟᱞ ᱠᱳᱰ ᱵᱚ ᱯᱚᱠᱟᱣᱟ, phone number, email, PAN card number ᱛᱮ ᱚᱠᱟ ᱨᱮᱵᱚ ᱴᱤᱠ, ᱚᱠᱟ ᱠᱚᱨᱮ ᱱᱟᱦᱟᱜ ᱴᱤᱠ ᱢᱟᱨᱠ ᱠᱮᱜᱼᱟ, ᱚᱱᱟ ᱠᱚᱨᱮ ᱴᱤᱠ ᱧᱮᱞ ᱛᱟᱵᱚᱱ ᱯᱮ᱾ ᱴᱤᱠ ᱢᱟᱨᱠ ᱠᱟᱛᱮ ᱱᱮᱠᱥᱴ ᱨᱮ ᱠᱞᱤᱠ ᱛᱟᱵᱚᱱ ᱯᱮ᱾ ᱳᱠᱮ, ᱛᱚ ᱤᱧ ᱫᱚ ᱱᱟᱦᱟᱜ ᱤᱧ ᱯᱷᱤᱞᱟᱯ ᱦᱩᱭ ᱟᱠᱟᱫᱼᱟ, ᱚᱱᱟ ᱫᱚ ᱥᱤᱠᱩᱨᱤᱴᱤ ᱯᱟᱨᱯᱟᱡᱽ ᱞᱟᱹᱜᱤᱫ ᱤᱧ ᱵᱞᱚᱨ ᱟᱠᱟᱫᱼᱟ᱾ ᱛᱚ ᱯᱷᱤᱞᱟᱯ ᱦᱩᱭ ᱠᱟᱛᱮ ᱪᱮᱫ ᱵᱚ ᱪᱤᱠᱟᱹᱭᱟ? ᱱᱮᱠᱥᱴ ᱨᱮᱵᱚ ᱠᱞᱤᱠᱟ᱾ ᱳᱠᱮ, ᱢᱮᱱᱠᱷᱟᱱ ᱱᱮᱠᱥᱴ ᱨᱮ ᱠᱞᱤᱠ ᱯᱚᱨᱮ ᱪᱮᱫ ᱦᱤᱡᱩᱜ ᱠᱟᱱᱟ? ᱱᱚᱜᱼᱚ ᱱᱚᱰᱮ ᱱᱤᱛᱚᱜ ᱵᱚᱱ ᱧᱮᱞᱟ ᱥᱮᱴᱚᱯ ᱯᱮᱢᱮᱱᱴ ᱮᱠᱟᱣᱩᱱᱴ᱾ ᱳᱠᱮ, ᱛᱟᱨᱯᱚᱨᱮ ᱱᱤᱛᱚᱜ ᱦᱩᱭᱩᱜ ᱠᱟᱱᱟ ᱚᱠᱟᱨᱮ ᱟᱯᱮ ᱯᱮ ᱤᱫᱤ ᱛᱟᱵᱚᱱᱟ ᱯᱩᱭᱥᱟᱹ᱾ ᱛᱚ ᱵᱮᱝᱠ ᱨᱮᱧ ᱠᱞᱤᱠ ᱠᱟᱛᱮ ᱱᱮᱠᱥᱴ ᱠᱟᱛᱮ ᱱᱚᱰᱮ ᱦᱮᱡ ᱮᱱᱟ ᱵᱮᱝᱠ ᱮᱠᱟᱣᱩᱱᱴ ᱠᱷᱩᱞᱟᱹᱣ ᱛᱟᱵᱚᱱ ᱯᱮ, IFSC code ᱛᱟᱦᱮᱸ ᱠᱚᱜᱼᱟ, ᱵᱮᱝᱠ ᱮᱠᱟᱣᱩᱱᱴ ᱱᱚᱢᱵᱚᱨ᱾ ᱛᱚ ᱯᱷᱤᱞᱟᱯ ᱠᱟᱛᱮ ᱱᱮᱠᱥᱴ ᱨᱮᱵᱚ ᱠᱞᱤᱠ ᱠᱮᱜᱼᱟ᱾ ᱛᱟᱨᱯᱚᱨᱮ ᱦᱩᱭᱩᱜ ᱠᱟᱱᱟ ᱯᱷᱮᱥᱵᱩᱠ ᱴᱮᱠᱥ ᱤᱱᱯᱷᱳ᱾ ᱱᱚᱰᱮ ᱵᱚ ᱠᱞᱤᱠ ᱞᱮᱠᱷᱟᱱ ᱰᱟᱭᱨᱮᱠᱴ ᱨᱤᱰᱟᱭᱨᱮᱠᱴᱚᱜᱼᱟ ᱯᱷᱮᱥᱵᱩᱠ ᱛᱮ᱾ ᱱᱚᱰᱮ ᱠᱚᱱᱴᱤᱱᱤᱭᱩ ᱨᱮᱵᱚ ᱠᱞᱤᱠ ᱠᱮᱜᱼᱟ᱾ ᱠᱚᱱᱴᱤᱱᱤᱭᱩ ᱨᱮ ᱠᱞᱤᱠ ᱠᱟᱛᱮ ᱠᱚᱱᱴᱤᱱᱤᱭᱩ ᱠᱞᱤᱠ ᱠᱮᱜᱼᱟ ᱵᱚ᱾ ᱳ ᱥᱚᱨᱤ, ᱵᱟᱝ ᱩᱰᱩᱠ ᱞᱮᱱᱟ᱾ ᱟᱨ ᱱᱮᱠᱥᱴ ᱟᱨ ᱫᱚᱦᱲᱟ ᱵᱚ ᱠᱚᱱᱴᱤᱱᱤᱭᱩ, ᱠᱚᱱᱴᱤᱱᱤᱭᱩ ᱵᱚ ᱠᱞᱤᱠ ᱠᱮᱜᱼᱟ᱾ ᱠᱚᱱᱴᱤᱱᱤᱭᱩ ᱠᱞᱤᱠ ᱠᱟᱛᱮ ᱱᱚᱰᱮ ᱢᱮᱱᱟᱜ ᱟᱠᱟᱫᱼᱟ, Are you a USA citizen? ᱛᱚ ᱵᱟᱝ ᱠᱟᱱᱟ, ᱱᱳ᱾ ᱯᱷᱟᱥᱴ ᱟᱜ ᱨᱮᱦᱚᱸ ᱱᱳᱭᱟ, ᱥᱮᱠᱮᱱᱰ ᱟᱜ ᱨᱮᱦᱚᱸ ᱱᱳᱭᱟ᱾ ᱱᱚᱣᱟ ᱠᱟᱛᱮ ᱱᱮᱠᱥᱴ ᱨᱮᱵᱚ ᱠᱞᱤᱠ ᱠᱮᱜᱼᱟ᱾ ᱱᱚᱰᱮ ᱢᱮᱱᱟᱜ ᱟᱠᱟᱫᱼᱟ ᱠᱚᱱᱴᱨᱤ ᱵᱚ ᱥᱤᱞᱮᱠᱴᱟ᱾ ᱱᱚᱰᱮ I have a non US, ᱚᱱᱟ ᱵᱚ ᱴᱤᱠ ᱢᱟᱨᱠᱟ᱾ ᱳᱠᱮ, ᱱᱚᱰᱮ ᱤᱱᱰᱤᱭᱟ ᱚᱠᱟ ᱠᱟᱱ ᱛᱟᱵᱚᱱᱟ, ᱛᱚ ᱤᱱᱰᱤᱭᱟ ᱨᱮᱵᱚ ᱥᱤᱞᱮᱠᱴ ᱠᱮᱜᱼᱟ᱾ ᱛᱚ ᱱᱚᱰᱮ ᱴᱤᱠ ᱠᱟᱛᱮ ᱱᱚᱰᱮ ᱱᱮᱠᱥᱴ ᱨᱮᱵᱚ ᱠᱞᱤᱠ ᱠᱮᱜᱼᱟ᱾ ᱠᱞᱤᱠ ᱠᱟᱛᱮ ᱱᱚᱰᱮ ᱵᱚ ᱛᱟᱨᱯᱚᱨᱮ ᱱᱚᱣᱟ ᱱᱚᱰᱮ ᱦᱮᱡ ᱮᱱᱟ ᱮᱰᱨᱮᱥ, ᱛᱚ ᱱᱚᱰᱮ ᱱᱮᱠᱥᱴ ᱨᱮᱵᱚ ᱠᱞᱤᱠᱟ᱾ ᱱᱮᱠᱥᱴ ᱨᱮ ᱠᱞᱤᱠ ᱠᱟᱛᱮ ᱱᱚᱣᱟ ᱫᱚᱵᱚ 0% ᱠᱟᱜᱼᱟ ᱵᱚ᱾ ᱳᱠᱮ, ᱛᱚ ᱱᱚᱰᱮ ᱱᱮᱠᱥᱴ ᱨᱮᱵᱚ ᱠᱞᱤᱠᱟ᱾ ᱱᱮᱠᱥᱴ ᱨᱮ ᱠᱞᱤᱠ ᱠᱟᱛᱮ ᱱᱚᱰᱮ ᱪᱮᱛᱟᱱ ᱨᱮᱵᱚ ᱴᱤᱠ ᱢᱟᱨᱠ ᱠᱟᱜᱼᱟ, ᱞᱟᱛᱟᱨ ᱛᱮᱵᱚ ᱦᱮᱡ ᱮᱱᱟ᱾ ᱱᱚᱰᱮ ᱫᱚ ᱯᱷᱩᱞ ᱱᱮᱢ ᱵᱚ ᱚᱞ ᱛᱟᱵᱚᱱᱟ, ᱚᱠᱟ ᱟᱫᱷᱟᱨ ᱠᱟᱨᱰ ᱨᱮᱱᱟᱜ ᱢᱮᱱᱟᱜ ᱟᱠᱟᱫ ᱛᱟᱵᱚᱱᱟ᱾ ᱛᱚ ᱛᱟᱨᱯᱚᱨᱮ ᱚᱱᱟ ᱪᱮᱛᱟᱱ ᱨᱮ ᱟᱭ ᱠᱮᱭᱟᱨᱯᱷᱩᱞᱞᱤ ᱫᱮᱴ, ᱚᱸᱰᱮ ᱵᱚ ᱴᱤᱠ ᱢᱟᱨᱠᱟ᱾ ᱳᱠᱮ, ᱴᱤᱠ ᱢᱟᱨᱠ ᱠᱟᱛᱮ ᱛᱤᱥᱚᱜ ᱵᱚ ᱥᱟᱵᱢᱤᱴᱟ, ᱮᱱ ᱦᱤᱞᱳᱜᱟᱜ ᱰᱮᱴ ᱱᱚᱰᱮ ᱱᱟᱦᱟᱜ ᱩᱰᱩᱠᱚᱜᱼᱟ᱾ ᱳᱠᱮ, ᱛᱚ ᱤᱧ 7/19/2024, 2025 ᱨᱤᱧ ᱯᱷᱤᱞᱟᱯ ᱟᱠᱟᱫᱼᱟ᱾ ᱛᱚ ᱟᱯᱮ ᱛᱤᱥᱚᱜ ᱯᱮ ᱯᱷᱤᱞᱟᱯᱟ, ᱮᱱ ᱦᱤᱞᱳᱜ ᱯᱮ ᱫᱮᱠᱷᱟᱣᱟ᱾ ᱛᱚ ᱯᱷᱩᱞ ᱠᱚᱢᱯᱞᱤᱴ ᱮᱱ ᱛᱟᱵᱚᱱᱟ᱾ ᱠᱚᱢᱯᱞᱤᱴ ᱮᱱ ᱯᱚᱨᱮ ᱟᱵᱚ ᱪᱮᱫ ᱵᱚ ᱪᱤᱠᱟᱹᱭᱟ, ᱚᱸᱰᱮ ᱥᱟᱵᱢᱤᱴ ᱱᱟᱦᱟᱜ ᱞᱟᱥᱴ ᱨᱮ ᱦᱤᱡᱩᱜᱼᱟ᱾ ᱚᱸᱰᱮ ᱥᱟᱵᱢᱤᱴ ᱦᱤᱡᱩᱜᱼᱟ ᱱᱟᱦᱟᱜ, ᱦᱮᱸ ᱞᱟᱠᱤ᱾ ᱱᱚᱰᱮ ᱥᱟᱵᱢᱤᱴ ᱯᱷᱚᱨᱢ, ᱛᱚ ᱥᱟᱵᱢᱤᱴ ᱯᱷᱚᱨᱢ ᱨᱮᱵᱚ ᱠᱞᱤᱠ ᱜᱚᱫ ᱠᱟᱜ, ᱱᱚᱰᱮ ᱚᱞ ᱟᱠᱟᱫ ᱧᱮᱞ ᱫᱟᱲᱮᱭᱟᱜ ᱠᱟᱱᱟ ᱯᱮ, "Your tax information is completed." ᱞᱟᱛᱟᱨ ᱨᱮ I want, ᱱᱚᱰᱮ ᱨᱮᱵᱚ ᱴᱤᱠ ᱢᱟᱨᱠ ᱠᱟᱛᱮ ᱱᱚᱰᱮ ᱰᱚᱱ ᱨᱮᱵᱚ ᱠᱞᱤᱠ ᱠᱮᱜᱼᱟ᱾ ᱰᱚᱱ ᱨᱮᱵᱚ ᱠᱞᱤᱠ ᱠᱮᱜᱼᱟ᱾ ᱰᱚᱱ ᱨᱮ ᱠᱞᱤᱠ ᱯᱚᱨᱮ ᱪᱮᱫ ᱦᱤᱡᱩᱜ ᱠᱟᱱᱟ ᱧᱮᱞ ᱞᱮᱜᱮ ᱵᱚ᱾ ᱛᱚ ᱧᱮᱞ ᱫᱟᱲᱮᱭᱟᱜ ᱠᱟᱱᱟ ᱯᱮ ᱠᱚᱢᱯᱞᱤᱴ ᱮᱱ ᱛᱟᱵᱚᱱᱟ, ᱥᱟᱠᱥᱮᱥᱯᱷᱩᱞ᱾ ᱛᱚ ᱫᱩᱥᱨᱟᱹ ᱵᱚ ᱨᱤᱯᱷᱨᱮᱥ ᱵᱤᱰᱟᱹᱣᱟ, ᱪᱮᱫ ᱦᱤᱡᱩᱜ ᱠᱟᱱᱟ ᱧᱮᱞ ᱫᱟᱲᱮᱭᱟᱜ ᱠᱟᱱᱟ ᱯᱮ, ᱠᱚᱢᱯᱞᱤᱴ ᱮᱱ ᱛᱟᱵᱚᱱᱟ᱾ ᱛᱚ ᱫᱩᱥᱨᱟᱹ ᱵᱚ ᱧᱮᱞ ᱵᱤᱰᱟᱹᱣᱟ ᱥᱳᱭᱮᱜᱼᱟ ᱥᱮ ᱵᱟᱭ ᱥᱳᱭᱮᱜᱼᱟ᱾ ᱯᱨᱚᱯᱷᱮᱥᱚᱱᱟᱞ ᱰᱟᱥᱵᱳᱨᱰ ᱨᱮ ᱱᱚᱰᱮ ᱵᱚ ᱠᱞᱤᱠᱟ᱾ ᱳᱠᱮ, ᱛᱚ ᱢᱚᱱᱤᱴᱟᱭᱡᱮᱥᱚᱱ ᱴᱩᱞ ᱛᱮᱵᱚ ᱪᱟᱞᱟᱜᱼᱟ᱾ ᱴᱩᱞ ᱨᱮᱵᱚ ᱠᱞᱤᱠ ᱞᱮᱠᱷᱟᱱ ᱧᱮᱞ ᱫᱟᱲᱮᱭᱟᱜ ᱠᱟᱱ ᱜᱮ ᱛᱟᱵᱚᱱᱟ ᱯᱩᱨᱟᱹ ᱠᱚᱢᱯᱞᱤᱴ ᱮᱱᱟ᱾ ᱛᱚ ᱵᱷᱤᱰᱤᱭᱳ ᱡᱩᱫᱤ ᱯᱮ ᱠᱩᱥᱤ ᱠᱟᱜᱼᱟ, ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱳᱠᱮ᱾